ᱚᱱᱟ ᱢᱮᱱᱛᱮ ᱡᱟᱱᱟᱢ ᱟᱭᱳᱭ ᱨᱮᱸᱜᱮᱡ ᱨᱮᱦᱚᱸ ᱩᱱᱤᱜᱮ ᱦᱟᱨᱟ, ᱡᱟᱱᱟᱢ ᱨᱚᱲ ᱦᱚᱸ ᱱᱤᱫᱷᱟᱹᱱ ᱨᱮᱦᱚᱸ ᱚᱱᱟᱛᱮ ᱥᱮᱬᱟ᱾ ᱡᱟᱱᱟᱢ ᱟᱭᱳ ᱫᱚ ᱡᱟᱦᱟᱸ ᱛᱤᱱᱟᱹᱜ ᱮ ᱨᱮᱸᱜᱮᱡᱟ, ᱡᱟᱦᱟᱸ ᱞᱮᱠᱟ ᱜᱮ ᱧᱮᱞᱚᱜᱼᱟᱭ, ᱩᱱᱤᱜᱮ ᱟᱵᱚ ᱫᱚᱭ ᱫᱩᱞᱟᱹᱲ ᱵᱚᱱᱟ, ᱩᱱᱤᱜᱮ ᱦᱟᱨᱟ ᱵᱚᱱᱟ᱾ ᱦᱤᱱᱫᱤ, ᱤᱝᱞᱤᱥ ᱛᱮ ᱟᱨ ᱪᱮᱫ ᱪᱮᱫ ᱠᱚᱛᱮ ᱠᱚ ᱨᱚᱲ ᱨᱮᱦᱚᱸ, ᱩᱱᱠᱩ ᱫᱚ ᱟᱠᱚᱣᱟᱜ ᱛᱮᱠᱚ ᱨᱚᱲ ᱠᱟᱱᱟ᱾ ᱛᱚᱵᱮ ᱟᱵᱚ ᱫᱚ ᱪᱮᱫᱟᱜ ᱵᱚ ᱡᱚᱲᱚᱢᱚᱜᱼᱟ? ᱟᱵᱚ ᱦᱚᱸᱵᱚ ᱡᱚᱲᱚᱢᱚᱜᱼᱟ ᱨᱟᱠᱟᱵ ᱞᱟᱹᱜᱤᱫ ᱛᱮ᱾ ᱛᱚᱵᱮ ᱟᱵᱚᱣᱟᱜ ᱥᱮᱬᱟ ᱞᱟᱹᱜᱤᱫ ᱛᱮᱫᱚ, ᱚᱱᱟ ᱛᱮᱠᱚ ᱢᱮᱱᱟ, ᱡᱟᱱᱟᱢ ᱨᱚᱲ ᱛᱮ ᱚᱠᱚᱭ ᱵᱟᱭ ᱨᱚᱲᱟ, ᱩᱱᱤ ᱫᱚ ᱦᱚᱲ ᱫᱚᱭ ᱵᱟᱝ ᱠᱟᱱᱟ᱾ ᱦᱚᱲ ᱞᱮᱠᱟ ᱵᱚᱱ ᱦᱚᱲᱚᱜ ᱠᱷᱟᱱ, ᱦᱚᱲ ᱞᱮᱠᱟ ᱵᱚᱱ ᱢᱟᱲᱟᱝ ᱠᱷᱟᱱ, ᱤᱱᱟᱹ ᱠᱷᱟᱱ ᱫᱚ ᱟᱵᱚᱣᱟᱜ ᱨᱚᱲ ᱛᱮᱵᱚ ᱨᱚᱲᱟ, ᱟᱵᱚᱣᱟᱜ ᱨᱚᱲ ᱛᱮᱵᱚ ᱥᱤᱠᱷᱱᱟᱹᱛ᱾ ᱚᱱᱟ ᱢᱮᱱᱛᱮ ᱱᱚᱣᱟ ᱵᱮᱲᱟ ᱨᱮ, ᱦᱚᱸ, ᱚᱱᱟ ᱢᱮᱱᱛᱮ ᱱᱚᱣᱟ ᱵᱮᱲᱟ ᱨᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱤᱧ ᱩᱭᱦᱟᱹᱨ ᱠᱤᱱᱟ᱾ ᱩᱱᱠᱤᱱ ᱠᱤᱱ ᱢᱮᱱᱟ, ᱨᱚᱲ ᱢᱮᱱᱟᱜ ᱛᱟᱢᱟ, ᱚᱞ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱨᱚᱲᱮᱢ ᱟᱫ ᱞᱮᱨᱮ, ᱚᱞᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱟᱵᱚᱣᱟᱜ ᱟᱭᱰᱮᱱᱴᱤᱴᱤ, ᱛᱮᱦᱮᱧ ᱟᱵᱚ ᱥᱟᱱᱛᱟᱲ ᱢᱮᱱᱛᱮ ᱵᱚ ᱪᱤᱱᱦᱟᱹᱣᱮᱫ ᱵᱚᱱᱟ ᱪᱮᱫ ᱞᱮᱠᱟ? ᱪᱤᱠᱟᱹᱛᱮ ᱟᱵᱚᱣᱟᱜ ᱟᱞᱟᱜᱽ ᱫᱷᱚᱨᱚᱢ ᱯᱚᱨᱚᱵᱽ, ᱟᱵᱚᱣᱟᱜ ᱨᱚᱲ ᱞᱟᱸᱫᱟ, ᱟᱵᱚᱣᱟᱜ ᱟᱹᱨᱤᱪᱟᱹᱞᱤ, ᱟᱵᱚᱣᱟᱜ ᱟᱜᱟᱢ, ᱟᱵᱚᱣᱟᱜ ᱱᱟᱜᱟᱢ ᱡᱮᱛᱮ ᱵᱷᱮᱜᱟᱨ ᱜᱮᱭᱟ᱾ ᱚᱱᱟ ᱢᱮᱱᱛᱮ ᱟᱵᱚᱣᱟᱜ ᱥᱚᱛᱚᱱᱛᱨᱚ ᱟᱭᱰᱮᱱᱴᱤᱴᱤ ᱟᱵᱚ ᱛᱟᱵᱚ ᱢᱮᱱᱟᱜᱼᱟ᱾ ᱚᱱᱟ ᱢᱮᱱᱛᱮ ᱵᱚ, ᱵᱟᱠᱷᱟᱱ ᱟᱵᱚ ᱡᱩᱫᱤ ᱱᱚᱣᱟ ᱵᱚ ᱟᱫᱟ, ᱦᱤᱱᱫᱤ ᱤᱝᱞᱤᱥ ᱛᱮ ᱟᱨ ᱡᱟᱦᱟᱱᱟᱜ ᱡᱟᱦᱟᱱ ᱛᱮᱵᱚ ᱨᱚᱲᱟ, ᱮᱱ ᱨᱮᱦᱚᱸ ᱟᱵᱚᱣᱟᱜ ᱟᱭᱰᱮᱱᱴᱤᱴᱤ ᱫᱚ ᱟᱵᱚ ᱫᱚ ᱛᱤᱥ ᱨᱮᱦᱚᱸ ᱵᱟᱵᱚ ᱟᱫᱟ᱾ ᱵᱚᱭᱦᱟ ᱟᱨ ᱵᱩᱦᱤᱱ ᱠᱚ, ᱡᱟᱦᱟᱸ ᱥᱮᱫ ᱜᱮᱵᱚᱱ ᱪᱟᱞᱟᱜ, ᱚᱯᱷᱤᱥ ᱨᱮᱵᱚ ᱠᱟᱹᱢᱤ, ᱡᱟᱦᱟᱸ ᱨᱮᱜᱮ ᱵᱚ ᱛᱟᱦᱮᱱ, ᱛᱤᱱ ᱡᱚᱦᱚᱜ ᱟᱵᱚᱨᱮᱱ ᱦᱚᱲ ᱠᱚᱵᱚ ᱧᱮᱞ ᱠᱚᱣᱟ, ᱵᱟᱠᱷᱟᱱ ᱛᱤᱱ ᱨᱮ ᱟᱵᱚᱨᱮᱱ ᱯᱮᱲᱟ ᱯᱩᱨᱵᱷᱩ ᱠᱚᱠᱚ ᱦᱤᱡᱩᱜᱼᱟ, ᱟᱫᱚ ᱟᱵᱚ ᱫᱚ ᱟᱵᱚ ᱛᱮᱜᱮ ᱵᱚ ᱨᱚᱲᱟ᱾ ᱟᱵᱚᱣᱟᱜ ᱥᱚᱝᱥᱠᱨᱩᱛᱤ, ᱟᱵᱚᱣᱟᱜ ᱱᱤᱛᱚᱜ ᱫᱚ ᱦᱚᱲ ᱫᱚᱵᱚᱱ ᱰᱷᱮᱨᱚᱜ ᱠᱟᱱᱟ᱾ ᱟᱵᱚᱣᱟᱜ ᱡᱟᱦᱟᱸ ᱡᱟᱦᱮᱨ ᱛᱷᱟᱱ ᱠᱚ ᱵᱟᱹᱭ ᱵᱟᱹᱭ ᱛᱮ ᱵᱟᱭ ᱨᱮᱠᱚᱨᱰ ᱟᱠᱟᱱᱟ᱾ ᱤᱧ ᱢᱟ ᱱᱚᱰᱮ ᱵᱤᱥᱛᱤᱨ ᱠᱟᱛᱷᱟ ᱱᱤᱭᱟᱹ ᱵᱮᱲᱟ ᱨᱮ ᱱᱤᱭᱟᱹ ᱫᱷᱟᱣ ᱫᱚ ᱵᱟᱹᱧ ᱨᱚᱲ ᱠᱮ ᱠᱟᱱᱟ, ᱛᱚᱵᱮ ᱚᱱᱟ ᱠᱚᱦᱚᱸ ᱟᱵᱚ ᱛᱮᱜᱮ ᱵᱚᱱ ᱧᱮᱞ ᱧᱟᱢᱟ᱾ ᱟᱵᱚ ᱛᱮᱜᱮ ᱵᱚᱱ ᱢᱤᱫ ᱦᱟᱴ ᱨᱮ ᱢᱤᱫ ᱫᱷᱟᱣ ᱵᱚᱱ ᱡᱚᱦᱟᱨᱟ᱾ ᱜᱚᱰ ᱟᱵᱚ, ᱵᱟᱠᱷᱟᱱ ᱫᱚ ᱱᱤᱛᱚᱜ ᱟᱹᱰᱤᱜᱟᱱ ᱡᱤᱱᱤᱥ ᱵᱟᱹᱭ ᱵᱟᱹᱭ ᱛᱮ ᱮᱴᱟᱜ ᱦᱚᱲ ᱴᱷᱮᱱ ᱵᱚᱱ ᱮᱢᱟ ᱠᱚ ᱠᱟᱱᱟ, ᱱᱚᱜᱼᱚᱭ ᱵᱚᱱ ᱨᱮᱡ ᱦᱚᱪᱚᱣᱟᱜ ᱠᱟᱱᱟ, ᱚᱱᱠᱟ ᱟᱞᱚ ᱦᱩᱭᱩᱜ ᱢᱟ᱾ ᱱᱚᱰᱮ ᱪᱮᱫ ᱞᱮᱠᱟ ᱠᱩᱦᱩ ᱞᱮᱠᱟ ᱵᱚ ᱡᱟᱣᱨᱟ ᱟᱠᱟᱱᱟ, ᱡᱟᱦᱟᱸ ᱨᱮ ᱫᱩᱠ ᱵᱤᱯᱚᱫ ᱦᱩᱭᱩᱜᱼᱟ, ᱡᱟᱦᱟᱸ ᱨᱮ ᱚᱱᱠᱟᱱ ᱤᱭᱟᱹ ᱦᱩᱭᱩᱜᱼᱟ, ᱡᱮᱛᱮ ᱦᱚᱲ ᱚᱸᱰᱮ ᱵᱚ ᱡᱟᱣᱨᱟᱜᱼᱟ᱾ ᱟᱹᱰᱤᱜᱟᱱ ᱱᱚᱰᱮ ᱳᱰᱤᱥᱟ ᱨᱮᱢᱟ ᱤᱧ ᱛᱤᱱ ᱡᱚᱦᱚᱜ ᱤᱧ ᱛᱟᱦᱮᱸ ᱠᱟᱱᱟ, ᱛᱤᱱᱟᱹᱜ ᱜᱟᱱ ᱥᱠᱩᱞ ᱠᱚᱨᱮ ᱱᱤᱛᱚᱜ ᱚᱞᱪᱤᱠᱤ, ᱱᱚᱰᱮ ᱦᱚᱸ ᱟᱹᱰᱤ ᱜᱟᱱ ᱚᱞᱪᱤᱠᱤ ᱢᱟᱲᱟᱝ ᱟᱠᱟᱱᱟ, ᱟᱥᱟᱭᱮᱫ ᱟᱹᱧ᱾ ᱛᱚ ᱚᱱᱟ ᱵᱚ ᱜᱚᱨᱚᱡᱟ, ᱚᱱᱟ ᱵᱚ ᱫᱩᱞᱟᱹᱲᱟᱜᱼᱟ, ᱤᱱᱟᱹᱠᱷᱟᱱ ᱟᱵᱚ ᱞᱮᱠᱟ ᱵᱚᱱ ᱧᱮᱞᱚᱜᱼᱟ᱾ ᱫᱮᱨᱤ ᱟᱠᱟᱱᱟ, ᱛᱚᱵᱮ ᱱᱤᱛ ᱟᱱᱟᱝ ᱵᱚᱱ ᱢᱮᱫ ᱢᱟᱨᱥᱟᱞᱚᱜ ᱠᱟᱱᱟ᱾ ᱚᱱᱟ ᱢᱮᱱᱛᱮ ᱱᱩᱱᱟᱹᱜ ᱯᱟᱹᱪᱷᱞᱟᱹ ᱨᱮᱵᱚᱱ ᱢᱮᱱᱟᱜ ᱵᱚᱱᱟ᱾ ᱱᱚᱣᱟ ᱡᱟᱭᱜᱟ ᱫᱚ ᱠᱮᱵᱚᱞ ᱫᱷᱚᱨᱚᱢ ᱜᱟᱲ ᱫᱚ ᱵᱟᱹᱱᱩᱜᱼᱟ, ᱵᱟᱝ ᱠᱟᱱᱟ᱾ ᱱᱤᱛᱚᱜ ᱫᱮᱥ ᱵᱤᱫᱮᱥ ᱠᱷᱚᱱᱟᱜ ᱳᱰᱤᱥᱟ, ᱵᱤᱦᱟᱨ, ᱵᱮᱝᱜᱚᱞ ᱟᱨ ᱚᱠᱟ ᱚᱠᱟ ᱠᱷᱚᱱᱟᱜ ᱠᱚ ᱦᱤᱡᱩᱜ ᱠᱟᱱᱟ, ᱱᱚᱰᱮᱱ ᱠᱚ ᱵᱚᱭᱦᱟ ᱠᱚᱧ ᱱᱮᱦᱚᱨ ᱠᱚᱣᱟ, ᱢᱟᱲᱟᱝ ᱫᱷᱟᱣ ᱦᱚᱸ ᱡᱟᱦᱟᱸ ᱛᱤᱱᱟᱹᱜ ᱫᱤᱱ ᱱᱚᱰᱮ ᱢᱤᱱᱟᱹᱧᱟ, ᱩᱱᱟᱹᱜ ᱫᱤᱱ ᱠᱷᱚᱱᱟᱜ ᱱᱤᱭᱟᱹ ᱫᱷᱟᱣ ᱦᱚᱸ ᱟᱹᱵᱤᱱ ᱡᱟᱦᱟᱸ ᱡᱟᱦᱟᱸ ᱨᱮ ᱯᱚᱨᱡᱚᱴᱚᱱ ᱠᱷᱮᱛᱨᱚ ᱢᱮᱱᱟᱜᱼᱟ, ᱚᱱᱟ ᱚᱱᱟ ᱱᱚᱝᱠᱟ ᱱᱚᱝᱠᱟ ᱠᱚ ᱡᱟᱣᱨᱟ ᱡᱚᱝ, ᱩᱱᱠᱩ ᱦᱚᱲ ᱫᱚ ᱡᱟᱦᱟᱸᱭ ᱵᱟᱦᱨᱮ ᱠᱷᱚᱱᱟᱜ ᱦᱚᱲ ᱠᱚ ᱦᱤᱡᱩᱜ ᱠᱟᱱᱟ, ᱩᱱᱠᱩ ᱠᱚ ᱜᱚᱨᱚᱡᱽ ᱟᱠᱚᱣᱟ, ᱫᱩᱞᱟᱹᱲ ᱟᱠᱚᱣᱟ ᱠᱚ, ᱚᱠᱟᱨᱮ ᱪᱮᱫ ᱢᱮᱱᱟᱜᱼᱟ, ᱩᱱᱠᱩᱣᱟᱜ ᱵᱩᱜᱤ ᱵᱟᱹᱲᱤᱡ ᱠᱚ ᱵᱩᱡᱷᱟᱹᱣᱟ᱾ ᱛᱚᱵᱮ ᱱᱤᱭᱟᱹ ᱫᱷᱟᱣ ᱤᱧ ᱦᱤᱡᱩᱜ ᱡᱚᱦᱚᱜ ᱛᱤᱱᱟᱹᱜ ᱠᱚ ᱢᱮᱱᱟ, ᱟᱵᱚᱨᱮᱱ ᱦᱚᱲ ᱩᱱᱠᱩ ᱟᱞᱚᱵᱚᱱ ᱵᱷᱮᱣᱱᱟ ᱠᱚᱢᱟ᱾ ᱜᱟᱹᱰᱤ ᱢᱚᱴᱚᱨᱟᱱ ᱛᱮᱠᱚ ᱦᱤᱡᱩᱜ ᱠᱟᱱᱟ, ᱦᱚᱨ ᱢᱚᱴ ᱴᱷᱤᱠ ᱵᱚᱱ ᱞᱟᱹᱭ ᱟᱠᱚᱣᱟ, ᱟᱨ ᱩᱱᱠᱩ ᱟᱞᱚᱵᱚᱱ ᱦᱚᱭᱨᱟᱱ ᱠᱚᱢᱟ᱾ ᱱᱚᱰᱮᱱ ᱠᱚ ᱵᱚᱭᱦᱟ ᱠᱚ ᱡᱟᱦᱟᱸ ᱡᱟᱦᱟᱸ ᱟᱹᱛᱩ ᱛᱮ ᱵᱚᱥ ᱠᱚ ᱜᱟᱹᱰᱤ ᱠᱚ ᱦᱤᱡᱩᱜ ᱠᱟᱱᱟ, ᱚᱱᱟ ᱚᱱᱟ ᱟᱹᱛᱩ ᱨᱮᱠᱚ ᱛᱤᱸᱜᱩ ᱦᱚᱪᱚᱭᱮᱫ ᱠᱚᱣᱟ ᱟᱨ ᱟᱹᱰᱤ ᱜᱟᱱ ᱠᱚ ᱦᱚᱭᱨᱟᱱ ᱦᱟᱨᱠᱮᱛᱮᱫ ᱠᱚᱣᱟ, ᱚᱱᱠᱟ ᱟᱞᱚ ᱦᱩᱭᱩᱜ ᱢᱟ᱾ ᱪᱮᱠᱟᱛᱮ ᱱᱚᱰᱮ ᱫᱚ ᱨᱟᱹᱥᱠᱟᱹ ᱛᱮᱜᱮ ᱦᱤᱡᱩᱜ ᱠᱟᱱᱟ ᱠᱚ᱾ ᱠᱚᱢᱤᱴᱤ ᱨᱤᱱ ᱵᱚᱭᱦᱟ ᱠᱚ ᱟᱜᱟᱢ ᱫᱤᱱ ᱨᱮ ᱡᱟᱦᱟᱸ ᱡᱟᱦᱟᱸ ᱥᱩᱨ ᱥᱩᱨ ᱟᱹᱛᱩ ᱠᱚᱨᱮ ᱠᱟᱹᱴᱤᱡ ᱠᱟᱹᱴᱤᱡ ᱢᱤᱴᱤᱝ ᱢᱟ, ᱠᱚᱲᱟ ᱵᱚᱭᱦᱟ ᱠᱚ, ᱜᱤᱫᱽᱨᱟᱹ ᱠᱚ, ᱪᱮᱠᱟᱛᱮ ᱱᱚᱣᱟ ᱫᱚ ᱱᱤᱛᱚᱜ ᱫᱚ ᱡᱩᱣᱟᱹᱱ ᱠᱚᱲᱟ ᱠᱚᱣᱟᱜ ᱫᱟᱭᱤᱛᱛᱚ ᱠᱟᱱᱟ᱾ ᱡᱩᱣᱟᱹᱱ ᱠᱚᱲᱟ ᱫᱚ ᱦᱩᱭᱩᱜ ᱠᱟᱱᱟ ᱩᱛᱛᱚᱨ ᱯᱤᱲᱦᱤ ᱠᱟᱱᱟ ᱠᱚ᱾ ᱱᱩᱠᱩ ᱛᱤᱱᱟᱹᱜ ᱠᱚ ᱱᱚᱣᱟ ᱞᱟᱹᱜᱤᱫ ᱠᱚ ᱢᱩᱠᱨᱩᱨᱩᱜᱼᱟ, ᱱᱚᱣᱟ ᱞᱟᱹᱜᱤᱫ ᱛᱤᱱᱟᱹᱜ ᱠᱚ ᱠᱩᱨᱩᱢᱩᱴᱩᱭᱟ, ᱩᱱᱟᱹᱜ ᱜᱮ ᱟᱨᱦᱚᱸ ᱵᱷᱟᱹᱜᱤᱜᱼᱟ᱾ ᱱᱚᱣᱟ ᱥᱛᱷᱟᱱ ᱱᱚᱰᱮ ᱦᱮᱡ ᱮᱱ ᱯᱚᱨᱮ ᱟᱹᱰᱤ ᱜᱟᱱ ᱜᱮ ᱠᱟᱹᱢᱤ ᱦᱩᱭ ᱟᱠᱟᱱᱟ᱾ ᱚᱱᱟ ᱠᱟᱹᱢᱤ ᱨᱮᱭᱟᱜ ᱠᱟᱛᱷᱟ ᱠᱚᱫᱚ ᱵᱟᱹᱧ ᱞᱟᱹᱭᱟ, ᱪᱮᱠᱟᱛᱮ ᱛᱮᱦᱮᱧ ᱱᱤᱭᱟᱹ ᱱᱚᱣᱟ ᱵᱮᱲᱟ ᱫᱚ ᱚᱱᱟ ᱵᱮᱲᱟ ᱵᱟᱝ ᱠᱟᱱᱟ᱾ ᱱᱚᱰᱮ ᱤᱞᱮᱠᱥᱚᱱ ᱦᱩᱭᱩᱜ ᱞᱟᱹᱜᱤᱫ ᱟᱹᱰᱤ ᱜᱟᱱ ᱠᱟᱛᱷᱟ ᱱᱚᱰᱮ ᱢᱮᱱ ᱨᱮᱭᱟᱜ ᱠᱟᱛᱷᱟ ᱫᱚ ᱵᱟᱝ ᱠᱟᱱᱟ᱾ ᱱᱚᱣᱟ ᱛᱷᱟᱱ ᱫᱚ ᱟᱵᱚᱣᱟᱜ ᱫᱷᱚᱨᱚᱢ ᱛᱷᱟᱱ ᱠᱟᱱᱟ᱾ ᱡᱮᱛᱮ ᱦᱚᱲ ᱜᱮ ᱫᱮᱥ ᱵᱤᱫᱮᱥ ᱠᱷᱚᱱ ᱥᱮᱨᱢᱟ ᱨᱮ ᱢᱤᱫ ᱫᱷᱟᱣ ᱫᱚ ᱦᱤᱡᱩᱜ ᱢᱟ, ᱜᱚᱰ ᱡᱚᱦᱟᱨᱚᱜ ᱢᱟ᱾ ᱪᱮᱠᱟᱛᱮ ᱱᱩᱠᱩ ᱤᱫᱤ ᱠᱟᱛᱮ, ᱵᱚᱸᱜᱟ ᱵᱩᱨᱩ ᱤᱫᱤ ᱠᱟᱛᱮ ᱛᱮᱦᱮᱧ ᱫᱚ ᱟᱵᱚ ᱵᱚᱱ ᱱᱚᱰᱮ ᱵᱚᱱ ᱛᱤᱱᱟᱹᱜ ᱵᱚᱱ ᱢᱟᱲᱟᱝ ᱟᱠᱟᱱᱟ᱾ ᱟᱥᱟᱭᱮᱫᱟᱹᱧ ᱟᱜᱟᱢ ᱫᱤᱱ ᱨᱮ ᱟᱨᱦᱚᱸ ᱟᱨᱦᱚᱸ ᱜᱮᱵᱚᱱ ᱢᱟᱲᱟᱝᱚᱜᱼᱟ᱾ ᱟᱨ ᱦᱚᱲ ᱞᱮᱠᱟ ᱵᱚᱱ ᱧᱮᱞᱚᱜᱼᱟ᱾ ᱟᱨ ᱜᱮ ᱟᱵᱚᱨᱮᱱ ᱜᱤᱫᱽᱨᱟᱹ ᱯᱤᱫᱽᱨᱟᱹ ᱠᱚᱦᱚᱸ ᱢᱟᱲᱟᱝ ᱛᱮᱠᱚ ᱥᱮᱱᱚᱜᱼᱟ᱾ ᱡᱟᱦᱟᱸᱭ ᱠᱚᱵᱚᱱ ᱛᱟᱭᱱᱚᱢ ᱟᱠᱟᱱᱟ, ᱩᱱᱠᱩ ᱠᱚᱦᱚᱸ ᱵᱚᱱ ᱢᱟᱲᱟᱝ ᱠᱚᱣᱟ᱾ ᱵᱮᱥᱤ ᱠᱟᱛᱷᱟ ᱵᱟᱹᱧ ᱨᱚᱲᱟ, ᱪᱮᱠᱟᱛᱮ ᱟᱯᱮ 2 ᱫᱤᱱ ᱦᱩᱭᱩᱜ ᱠᱟᱱᱟ ᱱᱚᱰᱮ ᱯᱮ ᱦᱮᱡ ᱟᱠᱟᱱᱟ᱾ ᱤᱧ ᱱᱚᱰᱮ ᱠᱚᱢᱤᱴᱤ ᱨᱮᱱ ᱵᱚᱭᱦᱟ ᱠᱚᱧ ᱠᱩᱞᱤᱭᱮᱫ ᱠᱚᱣᱟ, ᱟᱪᱪᱷᱟ, ᱱᱩᱱᱟᱹᱜ ᱠᱩᱦᱩ ᱞᱮᱠᱟ ᱦᱚᱲ ᱠᱚ ᱦᱮᱡ ᱟᱠᱟᱱᱟ, ᱚᱠᱟ ᱨᱮᱠᱚ ᱡᱚᱢᱮᱜᱼᱟ, ᱪᱮᱫ ᱠᱚ ᱪᱮᱠᱟᱭᱟ? ᱢᱮᱱᱟ, ᱥᱤᱧ ᱧᱤᱫᱟᱹ ᱱᱚᱰᱮ ᱥᱚᱲᱮ ᱪᱟᱹᱞᱩ ᱟᱠᱟᱱᱟ, ᱥᱚᱲᱮ ᱞᱮ ᱡᱚᱢᱮᱜᱼᱟ᱾ ᱪᱮᱫ ᱦᱚᱸ ᱱᱚᱝᱠᱟ ᱚᱥᱩᱵᱤᱫᱷᱟ ᱫᱚ ᱵᱟᱝᱟ᱾ ᱡᱮᱛᱮ ᱦᱚᱲ ᱚᱠᱚᱭ ᱦᱚᱸ ᱨᱮᱸᱜᱮᱡ ᱚᱨᱮᱡ ᱨᱮᱫᱚ ᱵᱟᱹᱱᱩᱜ ᱠᱚᱣᱟ, ᱡᱮᱛᱮ ᱦᱚᱲ ᱱᱟᱭ ᱱᱟᱯᱟᱭ ᱨᱮᱜᱮ ᱢᱮᱱᱟᱜ ᱠᱚᱣᱟ᱾ ᱟᱹᱰᱤ ᱨᱟᱹᱥᱠᱟᱹ ᱨᱮᱭᱟᱜ ᱠᱟᱛᱷᱟ᱾ ᱪᱮᱠᱟᱛᱮ ᱟᱵᱚ ᱫᱚ ᱟᱹᱰᱤ ᱥᱚᱨᱚᱞ, ᱟᱹᱰᱤ ᱱᱟᱯᱟᱭ ᱞᱮᱠᱟᱱ ᱡᱟᱹᱛᱤ ᱠᱟᱱᱟ᱾ ᱥᱟᱱᱛᱟᱲ ᱡᱟᱹᱛᱤ ᱞᱮᱠᱟᱱ ᱥᱚᱨᱚᱞ ᱱᱤᱨᱚᱲ ᱡᱟᱹᱛᱤ ᱫᱚ, ᱪᱮᱠᱟᱛᱮ ᱱᱚᱣᱟ ᱫᱚ ᱮᱠᱡᱟᱢᱯᱚᱞ ᱞᱮᱠᱟᱛᱮ ᱦᱚᱲ ᱠᱚ ᱤᱫᱤ